ᱥᱟᱞᱠᱷᱟᱱ ᱢᱩᱨᱢᱩ ᱢᱟ ᱢᱮᱱᱮᱫ ᱫᱚ ᱦᱟᱺᱰᱤ ᱵᱟᱵᱚᱱ ᱵᱚᱸᱜᱟᱭᱟ, ᱚᱱᱟ ᱨᱮᱱᱟᱜ ᱪᱮᱫ ᱵᱤᱱ ᱞᱟᱹᱭᱟ? ᱥᱟᱞᱠᱷᱟᱱ ᱢᱩᱨᱢᱩ ᱛᱤᱠᱤᱱ ᱦᱟᱺᱰᱤ ᱵᱟᱝ ᱵᱚᱸᱜᱟ ᱨᱮᱱᱟᱜ ᱠᱟᱛᱷᱟ ᱫᱚ ᱟᱹᱞᱤᱧ ᱫᱚ ᱱᱚᱣᱟ ᱞᱤᱧ ᱢᱮᱱᱟ᱾ ᱥᱟᱹᱜᱩᱱ ᱫᱟᱨᱟᱢ ᱛᱟᱦᱮᱸᱭᱮᱱᱟ ᱦᱚ ᱥᱟᱱᱛᱟᱲᱤ ᱱᱤᱭᱩᱡᱽ ᱨᱮ᱾ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱟᱱᱫᱚᱯᱩᱨ ᱵᱚᱱᱚᱛ ᱨᱮᱱᱟᱝ ᱠᱷᱮᱲᱤᱭᱟᱹ ᱴᱤᱯᱩ ᱟᱹᱛᱩ ᱨᱮ ᱢᱤᱫ ᱫᱩᱯᱲᱩᱵ ᱦᱩᱭ ᱞᱮᱱᱟ᱾ ᱱᱚᱣᱟ ᱫᱩᱯᱲᱩᱵ ᱫᱚ ᱟᱱᱫᱚᱯᱩᱨ ᱵᱨᱟᱧᱪ ᱟᱥᱮᱠᱟ ᱦᱚᱛᱮᱡ ᱛᱮ ᱦᱚᱦᱚ ᱞᱮᱱᱟ ᱟᱨ ᱱᱚᱣᱟ ᱫᱩᱯᱲᱩᱵ ᱨᱮᱫᱚ ᱥᱮᱴᱮᱨ ᱠᱚ ᱛᱟᱦᱮᱸ ᱠᱟᱱᱟ ᱯᱮ ᱜᱚᱴᱟᱝ ᱯᱤᱲ ᱯᱟᱨᱜᱟᱱᱟ ᱥᱟᱶᱛᱮ ᱢᱤᱥᱚᱱ ᱥᱟᱨᱱᱟ ᱠᱮᱣᱡᱷᱚᱨ ᱥᱟᱶᱛᱮ ᱚᱱᱟ ᱥᱩᱨ ᱥᱟᱺᱜᱤᱧ ᱨᱤᱱ ᱡᱮᱛᱮ ᱜᱷᱟᱴ ᱨᱤᱱ ᱜᱷᱟᱴ ᱯᱟᱨᱜᱟᱱᱟ ᱠᱚᱦᱚᱸ ᱥᱮᱴᱮᱨ ᱠᱚ ᱛᱟᱦᱮᱸ ᱠᱟᱱᱟ᱾ ᱚᱱᱟ ᱜᱟᱯᱟᱞᱢᱟᱨᱟᱣ ᱫᱚ ᱱᱚᱣᱟ ᱞᱟᱹᱜᱤᱫ ᱜᱮ ᱦᱩᱭ ᱞᱮᱱᱟ ᱫᱚ ᱚᱱᱟ ᱴᱚᱴᱷᱟ ᱨᱮ ᱪᱮᱫ ᱞᱮᱠᱟ ᱚᱞ ᱪᱤᱠᱤ ᱴᱚᱞᱟ ᱴᱚᱞᱟ ᱨᱮᱵᱚ ᱥᱮᱴᱮᱨᱟ, ᱚᱱᱟ ᱪᱮᱛᱟᱱ ᱨᱮ ᱜᱟᱯᱟᱞᱢᱟᱨᱟᱣ ᱞᱮᱱᱟ᱾ ᱥᱟᱶᱛᱮ ᱱᱚᱣᱟ ᱴᱚᱴᱷᱟ ᱨᱤᱱ ᱡᱟᱦᱟᱸ ᱛᱤᱱᱟᱹᱝ ᱜᱮ ᱢᱟᱹᱡᱷᱤ ᱢᱮᱱᱟᱜ ᱟᱠᱟᱫ ᱠᱚᱣᱟ, ᱱᱩᱠᱩ ᱪᱮᱫ ᱞᱮᱠᱟ ᱢᱤᱫᱴᱟᱝ ᱰᱟᱦᱟᱨ ᱛᱮᱵᱚ ᱟᱹᱜᱩ ᱠᱚᱣᱟ ᱟᱨ ᱵᱟᱝᱢᱟ ᱢᱤᱫᱴᱟᱝ ᱥᱩᱛᱟᱹᱢ ᱨᱮᱵᱚ ᱜᱟᱞᱟᱝ ᱠᱚᱣᱟ, ᱱᱚᱣᱟ ᱪᱮᱛᱟᱱ ᱨᱮᱦᱚᱸ ᱜᱩᱨᱩᱛᱚᱨ ᱮᱢ ᱠᱟᱛᱮᱫ ᱜᱟᱯᱟᱞᱢᱟᱨᱟᱣ ᱦᱩᱭ ᱞᱮᱱᱟ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱟᱞᱟᱠ ᱵᱚᱱ ᱧᱮᱞᱟ, ᱡᱟᱦᱟᱸ ᱥᱩᱥᱟᱱᱛ ᱠᱩᱢᱟᱨ ᱥᱚᱨᱮᱱᱟᱜ ᱨᱤᱯᱳᱨᱴ᱾ ᱩᱯᱨᱩᱢ ᱞᱟᱹᱭ ᱵᱤᱱ᱾ ᱩᱯᱨᱩᱢ ᱫᱚ ᱵᱤᱯᱤᱱ ᱵᱤᱦᱟᱨᱤ ᱦᱟᱸᱥᱫᱟ᱾ ᱟᱨ ᱱᱚᱣᱟ ᱵᱤᱳ ᱟᱥᱮᱠᱟ ᱟᱱᱚᱱᱫᱚᱯᱩᱨ ᱡᱳᱱ ᱨᱤᱱᱤᱡ ᱯᱟᱨᱥᱮᱛ, ᱯᱨᱮᱥᱤᱰᱮᱱᱴ᱾ ᱛᱚ, ᱱᱚᱰᱮ ᱫᱩᱯᱲᱩᱵ ᱠᱷᱮᱲᱤᱭᱟᱹ ᱴᱤᱯᱩ ᱨᱮ ᱫᱚᱦᱚ ᱞᱮᱱᱟ, ᱪᱮᱫ ᱠᱚ ᱚᱱᱠᱟ ᱜᱟᱯᱟᱞᱢᱟᱨᱟᱣ ᱦᱩᱭᱱᱟ? ᱱᱚᱣᱟ ᱜᱟᱯᱟᱞᱢᱟᱨᱟᱣ ᱫᱚ ᱱᱚᱣᱟ ᱛᱟᱦᱮᱸ ᱠᱟᱱᱟ, ᱛᱮᱦᱮᱧ ᱱᱚᱣᱟ ᱟᱱᱚᱱᱫᱚᱯᱩᱨ ᱥᱚᱵ ᱰᱤᱵᱷᱤᱡᱚᱱ ᱨᱮ ᱡᱟᱦᱟᱸ ᱛᱤᱱᱟᱹᱜ ᱯᱤᱲ ᱯᱟᱨᱜᱟᱱᱟ ᱠᱚᱠᱚ ᱛᱟᱦᱮᱸ ᱠᱟᱱᱟ, ᱥᱟᱶᱛᱮ ᱟᱠᱚᱨᱮᱱ ᱠᱟᱹᱢᱤᱭᱟᱹ ᱠᱚ ᱟᱨ ᱱᱚᱣᱟ ᱵᱤᱳ ᱟᱥᱮᱠᱟ ᱨᱮᱱ ᱠᱟᱹᱢᱤᱭᱟᱹ ᱠᱚ, ᱱᱩᱠᱩᱣᱟᱱᱛᱮ ᱢᱤᱫᱴᱟᱝ ᱫᱩᱯᱲᱩᱵ ᱛᱟᱦᱮᱸ ᱠᱟᱱᱟ, ᱡᱮᱢᱚᱱ ᱟᱜᱟᱢᱤ ᱫᱤᱱ ᱨᱮ ᱟᱵᱚᱣᱟᱜ ᱡᱟᱹᱛᱤ ᱟᱨ ᱫᱷᱚᱨᱚᱢ ᱟᱨ ᱞᱟᱠᱪᱟᱨ ᱪᱮᱫ ᱞᱮᱠᱟᱨᱮ ᱵᱟᱧᱪᱟᱣ ᱫᱚᱦᱚᱜᱼᱟ, ᱚᱱᱟ ᱤᱫᱤ ᱠᱟᱛᱮ ᱛᱮᱦᱮᱧ ᱯᱩᱥᱴᱟᱹᱣ ᱥᱟᱺᱦᱤᱡ ᱜᱟᱯᱟᱞᱢᱟᱨᱟᱣ ᱦᱩᱭᱱᱟ᱾ ᱟᱨ ᱯᱟᱨᱜᱟᱱᱟ ᱠᱚ ᱱᱚᱣᱟ ᱨᱮᱭᱟᱝ ᱱᱟᱯᱟᱭ ᱥᱟᱺᱦᱤᱡ ᱠᱚ ᱠᱟᱹᱢᱤᱭᱟ ᱢᱮᱱᱛᱮ ᱡᱚᱛᱚ ᱯᱟᱨᱜᱟᱱᱟ ᱠᱚᱠᱚ ᱞᱟᱹᱭ ᱥᱚᱫᱚᱨ ᱠᱮᱫᱟ᱾ ᱛᱤᱱᱟᱹᱜ ᱯᱟᱨᱜᱟᱱᱟ ᱠᱚ ᱦᱮᱡ ᱞᱮᱱᱟ ᱟᱨ ᱚᱱᱟ ᱥᱟᱶᱛᱮ ᱢᱟᱹᱡᱷᱤ ᱵᱟᱵᱟ ᱠᱚ ᱛᱤᱱᱟᱹᱜ ᱠᱚ ᱦᱮᱡ ᱞᱮᱱ ᱛᱟᱦᱮᱸᱫ ᱱᱚᱰᱮ ᱫᱩᱲᱩᱵ ᱛᱮᱦᱮᱧ ᱫᱚ ᱴᱷᱟᱶ ᱨᱮ? ᱱᱚᱰᱮ ᱢᱟᱹᱡᱷᱤ ᱵᱟᱵᱟ ᱠᱚᱫᱚ ᱵᱟᱝ ᱠᱚ ᱦᱚᱦᱚ ᱟᱠᱟᱱᱟ᱾ ᱯᱤᱲ ᱨᱤᱱ ᱯᱟᱨᱜᱟᱱᱟ ᱟᱨ ᱡᱚᱜᱽ ᱯᱟᱨᱜᱟᱱᱟ, ᱯᱤᱲ ᱜᱚᱰᱮᱛ ᱟᱨ ᱥᱩᱛᱨᱮᱛ ᱟᱨ ᱯᱟᱨᱟᱱᱤᱠ, ᱱᱩᱠᱩ ᱠᱚ ᱦᱚᱦᱚ ᱞᱮᱱ ᱛᱟᱦᱮᱸᱫ᱾ ᱟᱨ ᱱᱩᱠᱩ ᱛᱮᱦᱮᱧ ᱫᱚ ᱢᱟᱹᱡᱷᱤ ᱠᱚᱫᱚ ᱱᱟᱦᱟᱜ ᱟᱠᱚ ᱯᱨᱚᱛᱮᱠ ᱯᱤᱲ ᱨᱮ ᱪᱟᱞᱟᱣ ᱠᱟᱛᱮ ᱠᱚ ᱞᱟᱹᱭ ᱟᱠᱚᱣᱟ᱾ ᱟᱨ ᱛᱮᱦᱮᱧ ᱱᱚᱣᱟ ᱡᱮ ᱴᱷᱟᱹᱣᱠᱟᱹᱭᱮᱱᱟ, ᱡᱟᱦᱟᱸ ᱛᱤᱱᱟᱹᱜ ᱱᱚᱣᱟ ᱯᱤᱲ ᱨᱮ ᱟᱹᱛᱩ ᱢᱮᱱᱟᱜᱼᱟ, ᱡᱚᱛᱚ ᱟᱹᱛᱩ ᱨᱮ ᱚᱞ ᱤᱛᱩᱱ ᱟᱥᱲᱟ ᱵᱮᱨᱮᱫᱚᱜᱼᱟ ᱱᱚᱣᱟ ᱵᱤᱳ ᱟᱥᱮᱠᱟ ᱯᱟᱦᱴᱟ ᱠᱷᱚᱱ᱾ ᱟᱨ ᱟᱜᱟᱢᱤ ᱫᱤᱱ ᱨᱮ ᱥᱟᱱᱟᱢ ᱢᱟᱹᱡᱷᱤ ᱯᱟᱨᱜᱟᱱᱟ ᱠᱚ ᱟᱨ ᱡᱚᱜᱽ ᱢᱟᱹᱡᱷᱤ ᱜᱚᱰᱮᱛ ᱠᱚ ᱟᱵᱚᱣᱟᱜ ᱟᱲᱟᱝ ᱛᱮᱠᱚ ᱪᱮᱫᱚᱜᱼᱟ ᱢᱮᱱᱛᱮ ᱱᱚᱣᱟ ᱡᱚᱛᱚ ᱦᱚᱲ ᱴᱷᱮᱱ ᱱᱚᱣᱟ ᱢᱮᱱ ᱮᱱᱟ ᱟᱨ ᱡᱚᱛᱚ ᱱᱚᱣᱟ ᱦᱚᱸ ᱠᱚ ᱦᱮᱸ ᱥᱤᱠᱟᱹᱨ ᱮᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱵᱚ ᱫᱚ ᱦᱟᱸᱜ, ᱟᱹᱞᱤᱧᱟᱜ ᱧᱩᱛᱩᱢ ᱫᱚ ᱥᱭᱟᱢ ᱥᱩᱱᱫᱚᱨ ᱥᱚᱨᱮᱱ, ᱴᱚᱢᱠᱟ ᱯᱤᱲ ᱯᱟᱨᱜᱟᱱᱟ ᱠᱟᱱᱟᱞᱤᱧ᱾ ᱛᱚ, ᱟᱹᱛᱩ ᱫᱚ ᱱᱟᱦᱟᱜ ᱵᱟᱦᱟᱜᱟᱲ᱾ ᱛᱚ, ᱪᱮᱫ ᱠᱚ ᱚᱱᱠᱟ ᱜᱟᱯᱟᱞᱢᱟᱨᱟᱣ ᱦᱩᱭᱱᱟ ᱱᱚᱰᱮ? ᱱᱚᱰᱮ ᱡᱮ ᱚᱱᱟ ᱠᱷᱤᱲᱤᱭᱟᱹ ᱴᱩᱯᱩ ᱟᱹᱛᱩ ᱨᱮ ᱱᱚᱰᱮ ᱡᱮ ᱜᱟᱯᱟᱞᱢᱟᱨᱟᱣ ᱦᱚᱦᱚ ᱞᱮᱜᱼᱟ ᱵᱤᱳ ᱟᱥᱮᱠᱟ ᱟᱵᱚ ᱟᱱᱫᱚᱯᱩᱨ ᱡᱳᱱ ᱯᱟᱥᱴᱟ ᱥᱮᱫ ᱠᱷᱚᱱᱟᱜ᱾ ᱱᱚᱰᱮ ᱫᱚ ᱟᱵᱚ ᱥᱟᱶᱛᱟ ᱥᱮᱪᱮᱫ, ᱞᱟᱠᱪᱟᱨ ᱟᱨ ᱯᱤᱲ ᱠᱚᱨᱮᱱᱟᱜ ᱠᱟᱹᱢᱤᱦᱚᱨᱟ ᱪᱮᱫ ᱞᱮᱠᱟᱛᱮ ᱩᱥᱟᱹᱨᱟ ᱥᱟᱺᱦᱤᱡ ᱪᱟᱹᱞᱩᱜᱼᱟ, ᱚᱱᱟ ᱠᱚ ᱤᱫᱤ ᱠᱟᱛᱮ ᱱᱟᱦᱟᱜ ᱛᱮᱦᱮᱧ ᱫᱚ ᱜᱟᱯᱟᱞᱢᱟᱨᱟᱣ ᱦᱩᱭᱩᱜ ᱠᱟᱱᱟ᱾ ᱜᱚᱢᱠᱮ, ᱟᱹᱵᱤᱱᱟᱜ ᱯᱤᱲ ᱨᱮᱫᱚ ᱛᱤᱱᱟᱹᱜ ᱴᱤ ᱟᱹᱛᱩ ᱢᱮᱱᱟᱜᱼᱟ, ᱴᱚᱞᱟ ᱢᱮᱱᱟᱜᱼᱟ? ᱟᱹᱞᱤᱧ ᱱᱟᱦᱟᱜ ᱴᱚᱢᱠᱟ ᱯᱤᱲ ᱫᱚ ᱱᱤᱛᱚᱜ ᱢᱩᱦᱩᱨᱛᱮ 35 ᱴᱤ ᱟᱹᱛᱩ ᱢᱮᱱᱟᱜᱼᱟ᱾ ᱛᱚ, ᱟᱹᱞᱤᱧ ᱫᱚ ᱱᱟᱦᱟᱜ ᱟᱫᱷᱟ ᱫᱚ ᱠᱮᱣᱚᱱᱡᱷᱚᱨ, ᱟᱫᱷᱟ ᱫᱚ ᱡᱟᱡᱽᱯᱩᱨ, ᱚᱱᱠᱟ ᱢᱮᱥᱟᱢᱤᱥᱤ ᱢᱮᱱᱟᱜᱼᱟ ᱟᱹᱞᱤᱧᱟᱜ ᱯᱤᱲ ᱨᱮᱫᱚ᱾ ᱟᱹᱵᱤᱱᱟᱜ ᱯᱤᱲ ᱨᱮ ᱪᱮᱫ ᱞᱮᱠᱟ ᱟᱵᱚ ᱥᱚᱢᱟᱡᱽ ᱨᱮᱱᱟᱜ ᱠᱟᱹᱢᱤ ᱦᱚᱨᱟ ᱠᱚ ᱪᱮᱫ ᱞᱮᱠᱟ ᱵᱟᱝᱟ, ᱟᱵᱚ ᱥᱚᱢᱟᱡᱽ ᱨᱮᱱᱟᱜ ᱩᱭᱦᱟᱹᱨ ᱟᱠᱟᱜᱼᱟ ᱢᱟᱲᱟᱝ ᱥᱮᱫ? ᱟᱹᱰᱤ ᱱᱟᱯᱟᱭ ᱜᱮ ᱩᱭᱦᱟᱹᱨ ᱟᱠᱟᱱᱟ᱾ ᱟᱫᱚ ᱱᱤᱛᱚᱜ ᱱᱚᱝᱠᱟ ᱦᱚᱸ ᱩᱭᱦᱟᱹᱨ ᱟᱠᱟᱱᱟ, ᱱᱚᱣᱟ ᱟᱵᱚ ᱥᱮᱪᱮᱫ ᱪᱮᱛᱟᱱ ᱨᱮ, ᱪᱤᱠᱤ ᱪᱮᱛᱟᱱ ᱨᱮ ᱟᱹᱛᱩ ᱨᱮᱱ, ᱡᱚᱛᱚ ᱟᱹᱛᱩ ᱨᱮᱱ ᱢᱟᱹᱡᱷᱤ ᱟᱨ ᱱᱟᱭᱠᱮ, ᱢᱟᱹᱡᱷᱤ ᱟᱨ ᱢᱟᱹᱡᱷᱤ ᱮᱨᱟ, ᱱᱟᱭᱠᱮ ᱟᱨ ᱱᱟᱭᱠᱮ ᱮᱨᱟ ᱫᱚ ᱱᱟᱦᱟᱜ ᱱᱤᱭᱟᱹ ᱫᱷᱟᱣ ᱥᱤᱛᱩᱝ ᱠᱷᱮᱯ ᱵᱤᱱᱤᱰ ᱠᱚᱨᱮ ᱫᱚ ᱱᱟᱦᱟᱜ ᱯᱷᱨᱤ ᱚᱯᱷ ᱠᱚᱥᱴ, ᱵᱤᱱᱟᱹ ᱯᱩᱭᱥᱟᱹ ᱛᱮ ᱱᱟᱦᱟᱜ ᱵᱚ ᱯᱷᱚᱨᱢ ᱯᱷᱤᱞᱟᱯ ᱦᱚᱪᱚ ᱠᱟᱛᱮ ᱵᱤᱱᱤᱰ ᱵᱚ ᱮᱢ ᱦᱚᱪᱚ ᱠᱚᱣᱟ ᱟᱵᱚ ᱪᱤᱠᱤ ᱛᱮ᱾ ᱥᱟᱶᱛᱮ ᱴᱚᱞᱟ ᱠᱚᱨᱮ ᱦᱚᱸ ᱱᱟᱦᱟᱜ ᱠᱚ ᱮᱢ ᱦᱚᱪᱚ ᱠᱚᱣᱟ ᱡᱚᱛᱚ ᱟᱹᱛᱩ ᱠᱷᱚᱡ ᱜᱮ᱾ ᱱᱤᱭᱟᱹ ᱫᱷᱟᱣ ᱚᱱᱟ ᱟᱥᱟ ᱫᱚᱦᱚ ᱟᱠᱟᱱᱟ᱾ ᱟᱨ ᱚᱱᱟ ᱥᱟᱶᱛᱮ ᱡᱚᱛᱚ ᱢᱟᱹᱡᱷᱤ ᱠᱚ, ᱱᱟᱭᱠᱮ ᱠᱚ ᱟᱨ ᱵᱟᱝ ᱢᱚᱬᱮ ᱦᱚᱲ ᱠᱚ ᱟᱠᱚᱣᱟᱜ ᱠᱟᱹᱢᱤ ᱪᱮᱫ, ᱚᱱᱟ ᱞᱟᱹᱜᱤᱫ ᱛᱮ ᱱᱟᱦᱟᱜ ᱟᱹᱛᱩ ᱟᱹᱛᱩ ᱢᱤᱥᱚᱱ ᱵᱚ ᱮᱦᱚᱵᱮᱜᱼᱟ, ᱟᱠᱚᱣᱟᱜ ᱠᱟᱹᱢᱤ ᱦᱚᱨᱟ ᱪᱮᱫ, ᱚᱱᱟ ᱵᱚ ᱞᱟᱹᱭ ᱟᱠᱚᱣᱟ᱾ ᱟᱨ ᱥᱟᱶᱛᱮ ᱱᱟᱦᱟᱜ ᱟᱵᱚ ᱱᱟᱦᱟᱜ ᱱᱤᱛᱚᱜ ᱵᱚ ᱤᱭᱟᱹ ᱠᱮᱫ ᱫᱚ, ᱚᱱᱟ ᱨᱮᱡᱤᱥᱴᱟᱨ ᱠᱟᱛᱷᱟ ᱠᱚ ᱟᱹᱛᱩ ᱨᱮ ᱚᱞ ᱛᱚᱞ ᱠᱟᱛᱮ ᱛᱟᱦᱮᱱ ᱢᱟ᱾ ᱡᱟᱦᱟᱸ ᱵᱚ ᱠᱚᱨᱟᱣᱮᱜᱼᱟ, ᱡᱟᱦᱟᱸ ᱵᱚ ᱠᱟᱹᱢᱤ ᱠᱟᱱᱟ, ᱟᱪᱟᱨ ᱵᱤᱪᱟᱹᱨ ᱦᱳᱠ, ᱜᱩᱡᱩᱜ ᱵᱩᱨᱩᱜ ᱦᱳᱠ, ᱵᱟᱯᱞᱟ ᱵᱷᱟᱸᱰᱟᱱ ᱡᱟᱦᱟᱱᱟᱜ ᱜᱮ ᱦᱩᱭᱩᱜ ᱠᱟᱱᱟ, ᱚᱱᱟ ᱫᱚ ᱚᱞ ᱛᱚᱞ ᱠᱟᱛᱮ ᱜᱮᱵᱚ ᱨᱮᱠᱚᱨᱰ ᱠᱟᱛᱮ ᱵᱚ ᱫᱚᱦᱚᱭᱟ᱾ ᱱᱚᱣᱟ ᱠᱚ ᱱᱟᱦᱟᱜ ᱟᱵᱚᱣᱟᱜ ᱤᱭᱟᱹ ᱨᱮ ᱢᱮᱱᱟᱜᱼᱟ, ᱟᱜᱟᱢᱤ ᱠᱟᱹᱢᱤ ᱨᱮ᱾ ᱟᱹᱰᱤ ᱟᱹᱰᱤ ᱥᱟᱨᱦᱟᱣ᱾ ᱤᱧᱟᱹᱜ ᱧᱩᱛᱩᱢ ᱦᱩᱭᱩᱜ ᱠᱟᱱᱟ ᱫᱟᱥᱨᱚᱛᱷᱤ ᱥᱚᱨᱮᱱ᱾ ᱤᱧ ᱨᱮᱢᱟᱲ ᱯᱤᱲ ᱯᱟᱨᱜᱟᱱᱟ ᱵᱟᱵᱟ ᱠᱟᱹᱱᱟᱹᱧ᱾ ᱜᱚᱢᱠᱮ, ᱟᱹᱵᱤᱱᱟᱜ ᱯᱤᱲ ᱫᱚ ᱛᱤᱱᱟᱹᱜ ᱴᱤ ᱟᱹᱛᱩ ᱢᱮᱱᱟᱜᱼᱟ ᱚᱱᱠᱟ? ᱟᱹᱛᱩ ᱨᱮ ᱢᱟᱹᱡᱷᱤ ᱛᱤᱱᱟᱹᱜ ᱢᱮᱱᱟᱜ ᱠᱚᱣᱟ? 32ᱴᱤ ᱠᱷᱚᱱᱟᱜ ᱫᱚ ᱢᱤᱫᱴᱟᱝ ᱟᱹᱛᱩ ᱫᱚ ᱚᱸᱰᱮ ᱫᱚ ᱢᱟᱹᱡᱷᱤ ᱦᱚᱸ ᱵᱟᱹᱱᱩᱜ ᱠᱚᱣᱟ, ᱧᱤᱨ ᱵᱟᱹᱜᱤ ᱫᱷᱟᱨᱟ ᱟᱠᱟᱣᱟᱫᱼᱟ ᱠᱚ, ᱢᱟᱛᱨᱚ ᱢᱤᱫ ᱚᱲᱟᱜ ᱢᱮᱱᱟᱜ ᱠᱚᱣᱟ᱾ ᱚᱱᱟ ᱤᱫᱤ ᱠᱟᱛᱮ ᱱᱤᱛᱚᱝ ᱫᱚ 31ᱴᱤ ᱴᱚᱞᱟ ᱢᱮᱱᱟᱜᱼᱟ, 31ᱴᱤ ᱟᱹᱛᱩ ᱢᱮᱱᱟᱜᱼᱟ᱾ ᱟᱵᱚ ᱥᱚᱢᱟᱡᱽ ᱨᱮ ᱟᱹᱰᱤᱜᱟᱱ ᱠᱚ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱥᱟᱨᱱᱟ ᱫᱷᱚᱨᱚᱢ ᱵᱟᱝ ᱠᱟᱛᱮ ᱦᱤᱱᱫᱩ ᱫᱷᱚᱨᱚᱢ ᱥᱮᱫ ᱠᱚ ᱪᱟᱞᱟᱜ ᱠᱟᱱᱟ, ᱠᱷᱨᱤᱥᱴᱟᱱᱚᱜ ᱠᱟᱱᱟ ᱠᱚ, ᱚᱱᱟ ᱨᱮᱱᱟᱜ ᱪᱮᱫ ᱵᱤᱱ ᱞᱟᱹᱭᱟ? ᱦᱤᱱᱫᱩ ᱫᱷᱚᱨᱚᱢ ᱢᱟ ᱚᱱᱠᱟ ᱢᱟ ᱱᱟᱦᱟᱜ ᱟᱵᱚ ᱢᱟ ᱦᱤᱱᱫᱩ ᱫᱷᱚᱨᱚᱢ ᱛᱟᱞᱟ ᱨᱮᱜᱮ ᱢᱮᱱᱟᱜ ᱵᱚᱱᱟ, ᱠᱤᱱᱛᱩ ᱱᱤᱛᱚᱝ ᱫᱚ ᱦᱩᱭᱩᱜ ᱠᱟᱱᱟ ᱟᱵᱚ ᱫᱚ ᱥᱟᱨᱱᱟ ᱫᱷᱚᱨᱚᱢ ᱠᱳᱰ ᱟᱹᱣᱨᱤ ᱧᱟᱢ ᱨᱮᱦᱚᱸ ᱜᱮ ᱥᱟᱨᱱᱟ ᱫᱷᱚᱨᱚᱢ ᱨᱮᱜᱮ ᱵᱚ ᱚᱞᱮᱜᱼᱟ᱾ ᱛᱚᱵᱮ ᱠᱤᱪᱷᱤ ᱦᱚᱲ ᱫᱚ ᱵᱮᱵᱟᱹᱲᱤᱡ ᱨᱟᱥᱛᱟ ᱤᱫᱤ ᱠᱟᱛᱮ ᱠᱷᱨᱤᱥᱴᱤᱭᱟᱱ ᱫᱷᱚᱨᱚᱢ ᱠᱚ ᱪᱟᱞᱟᱜ ᱠᱟᱱᱟ᱾ ᱟᱞᱮ ᱩᱫᱽᱭᱚᱢ ᱤᱫᱤ ᱠᱟᱛᱮ ᱚᱱᱟ ᱞᱮ ᱠᱩᱨᱩᱢᱩᱴᱩ ᱞᱮ ᱪᱮᱥᱴᱟ ᱟᱠᱟᱫ ᱜᱮᱭᱟ, ᱪᱮᱫ ᱪᱮᱠᱟ ᱯᱮ ᱪᱟᱞᱟᱜ ᱠᱟᱱᱟ, ᱦᱤᱡᱩᱜ ᱯᱮ᱾ ᱠᱤᱪᱷᱤ ᱦᱚᱲ ᱫᱚᱞᱮ ᱢᱟᱱᱮ ᱞᱮ ᱟᱹᱜᱩ ᱨᱩᱣᱟᱹᱲ ᱟᱠᱟᱫ ᱠᱚᱣᱟ᱾ ᱟᱹᱜᱩ ᱨᱩᱣᱟᱹᱲ ᱠᱟᱛᱮ ᱮᱱᱠᱷᱟᱱ ᱫᱚ ᱟᱨ ᱠᱤᱪᱷᱤ ᱦᱚᱲ ᱫᱚᱠᱚ ᱛᱟᱦᱮᱸ ᱟᱠᱟᱱ ᱜᱮᱭᱟ, ᱩᱱᱠᱩ ᱵᱟᱠᱷᱨᱟ ᱚᱱᱟ ᱦᱚᱸ ᱯᱚᱫᱚᱠᱷᱮᱯ ᱪᱮᱫ ᱞᱮᱠᱟᱨᱮ ᱩᱱᱠᱩ ᱟᱵᱚ ᱫᱷᱚᱨᱚᱢ ᱛᱮᱠᱚ ᱦᱤᱡᱩᱜᱼᱟ, ᱚᱱᱟ ᱪᱮᱛᱟᱱ ᱨᱮ ᱟᱞᱮ ᱥᱟᱡᱽ ᱥᱟᱯᱲᱟᱣ ᱢᱮᱱᱟᱜ ᱞᱮᱭᱟ᱾ ᱮᱱᱛᱮ ᱨᱮᱦᱚᱸ ᱩᱱᱠᱩ ᱫᱚ ᱠᱤᱪᱷᱤ ᱠᱤᱪᱷᱤ ᱦᱚᱲ ᱫᱚ ᱵᱟᱠᱚ ᱛᱟᱦᱮᱱ ᱠᱟᱱᱟ᱾ ᱚᱱᱟ ᱵᱷᱤᱛᱨᱤ ᱨᱮ ᱚᱨᱜᱟᱱᱟᱭᱡᱮᱥᱚᱱ ᱨᱟᱹᱯᱩᱫ ᱵᱟᱠᱷᱨᱟ ᱛᱮ ᱟᱨ ᱮᱴᱟᱜ ᱦᱚᱲ ᱠᱚᱦᱚᱸ ᱚᱱᱟ ᱵᱷᱤᱛᱨᱤ ᱨᱮ ᱠᱤᱪᱷᱤ ᱵᱮᱡᱳᱲ ᱠᱷᱟᱯᱚ ᱠᱚ ᱮᱢᱮᱜᱼᱟ᱾ ᱥᱟᱞᱠᱷᱟᱱ ᱢᱩᱨᱢᱩ ᱢᱟ ᱢᱮᱱᱮᱫ ᱫᱚ ᱦᱟᱺᱰᱤ ᱵᱟᱵᱚᱱ ᱵᱚᱸᱜᱟᱭᱟ, ᱚᱱᱟ ᱨᱮᱱᱟᱜ ᱪᱮᱫ ᱵᱤᱱ ᱞᱟᱹᱭᱟ? ᱥᱟᱞᱠᱷᱟᱱ ᱢᱩᱨᱢᱩ ᱛᱤᱠᱤᱱ ᱦᱟᱺᱰᱤ ᱵᱟᱝ ᱵᱚᱸᱜᱟ ᱨᱮᱱᱟᱜ ᱠᱟᱛᱷᱟ ᱫᱚ ᱟᱹᱞᱤᱧ ᱫᱚ ᱱᱚᱣᱟ ᱞᱤᱧ ᱢᱮᱱᱟ, ᱦᱟᱺᱰᱤ ᱫᱚ ᱥᱚᱢᱯᱩᱨᱱᱚ ᱫᱚ ᱵᱟᱵᱚ ᱵᱚᱸᱫᱟ, ᱡᱮᱦᱮᱛᱩ ᱟᱹᱜᱤᱞ ᱨᱤᱱ ᱦᱟᱯᱲᱟᱢ ᱠᱚ ᱱᱚᱣᱟ ᱵᱚᱱ ᱫᱩᱞ ᱪᱚᱰᱚᱨ ᱟᱠᱟᱫ ᱠᱚᱣᱟ᱾ ᱠᱤᱱᱛᱩ ᱥᱟᱞᱠᱷᱟᱱ ᱢᱩᱨᱢᱩᱣᱟᱜ ᱠᱟᱛᱷᱟ ᱤᱱᱟᱹᱜ ᱞᱤᱧ ᱢᱮᱱᱟ ᱡᱮ ᱦᱟᱺᱰᱤ ᱫᱚ ᱵᱚᱱᱫ ᱫᱚ ᱵᱟᱝ ᱨᱮᱦᱚᱸ ᱥᱮ ᱦᱟᱺᱰᱤ ᱫᱚ ᱠᱚᱢ ᱫᱚ ᱞᱟᱹᱠᱛᱤᱜ ᱠᱟᱱ ᱜᱮᱭᱟ᱾ ᱠᱚᱢ ᱞᱮᱠᱷᱟᱱ ᱫᱚ ᱥᱚᱢᱟᱡᱽ ᱢᱟᱲᱟᱝ ᱥᱮᱫ ᱞᱮ ᱞᱟᱦᱟᱭᱟ ᱟᱨ ᱴᱷᱤᱠ ᱠᱟᱹᱢᱤ ᱦᱚᱨᱟ ᱛᱮ ᱪᱟᱞᱟᱜᱼᱟᱭ᱾ ᱟᱨ ᱡᱩᱫᱤ ᱦᱟᱺᱰᱤ ᱯᱟᱹᱨᱣᱟᱹ ᱚᱱᱠᱟ ᱜᱮ ᱵᱚᱱ ᱧᱩᱭᱟ, ᱮᱱᱠᱷᱟᱱ ᱥᱚᱢᱟᱡᱽ ᱫᱚ ᱯᱩᱨᱟᱹ ᱞᱟᱛᱟᱨ ᱥᱮᱫ ᱜᱮ